ᱟᱨ ᱤᱧᱟᱹᱜ ᱫᱮᱥᱤ ᱡᱚᱜᱟᱲ᱾ ᱟᱫᱚ ᱱᱚᱜᱼᱚᱭ ᱥᱤᱛᱟᱹ ᱦᱩᱭᱩᱜ ᱠᱟᱱᱟ ᱟᱲᱟᱜ, ᱧᱮᱞ ᱫᱟᱲᱮᱭᱟᱜ ᱠᱟᱱᱟ ᱯᱮ, ᱰᱟᱹᱵᱩ ᱨᱚᱦᱚᱭ ᱟᱠᱟᱱᱟ ᱟᱲᱟᱜ᱾ ᱟᱹᱰᱤ ᱥᱤᱵᱤᱞᱟ ᱱᱚᱣᱟ ᱟᱲᱟᱜ᱾ ᱤᱧᱟᱹᱜ ᱫᱤᱱ ᱪᱚᱨᱪᱟ ᱨᱮᱱᱟᱜ 10% ᱜᱮᱯᱮ ᱧᱮᱞᱮᱜᱼᱟ, ᱟᱨ ᱢᱟᱲᱟᱝ ᱥᱮᱫ ᱢᱟ ᱫᱮᱠᱷᱟᱣ ᱜᱮ ᱵᱟᱹᱧ ᱫᱮᱠᱷᱟᱣ ᱠᱟᱜᱼᱟ᱾ ᱡᱟᱦᱟᱸ ᱞᱮᱠᱟ ᱤᱧᱟᱹᱜ ᱵᱷᱤᱰᱤᱭᱳ ᱵᱞᱚᱜ ᱠᱚᱯᱮ ᱧᱮᱞ ᱠᱷᱟᱱ, ᱤᱧ ᱡᱚᱛᱚᱣᱟᱜ ᱪᱮᱫ ᱞᱮᱠᱟᱧ ᱢᱮᱱᱮᱡᱟ, ᱚᱲᱟᱜ ᱵᱟᱦᱨᱮ ᱠᱟᱹᱢᱤ, ᱡᱤᱢᱢᱮᱫᱟᱨᱤ ᱯᱞᱟᱥ ᱵᱷᱤᱰᱤᱭᱳ᱾ ᱥᱟᱱᱟᱢ ᱠᱚᱜᱮ ᱡᱚᱦᱟᱨ ᱥᱮᱛᱟᱜ ᱥᱮᱛᱟᱜ ᱨᱮ, ᱟᱨ ᱟᱹᱰᱤ ᱫᱤᱱ ᱯᱚᱨᱮ ᱵᱷᱤᱰᱤᱭᱳ ᱤᱧ ᱥᱴᱟᱨᱴᱟ ᱥᱮ᱾ ᱟᱨ ᱦᱩᱭᱱᱟ, ᱮᱱᱟᱱ ᱨᱮ ᱵᱮᱨᱮᱫ ᱦᱩᱭ ᱠᱟᱱᱟ, ᱟᱫᱷᱟ ᱜᱷᱚᱱᱴᱟ ᱜᱟᱱ ᱦᱩᱭᱱᱟ᱾ ᱟᱨ ᱱᱚᱛᱮ ᱦᱮᱡ ᱟᱠᱟᱱ, ᱱᱚᱛᱮ ᱨᱮ ᱟᱹᱰᱤ ᱪᱮᱨᱦᱟ ᱵᱩᱡᱷᱟᱹᱜ ᱠᱟᱱᱟ, ᱦᱮᱸ ᱥᱮ᱾ ᱪᱮᱬᱮ ᱠᱚ ᱥᱮᱛᱟᱜ ᱥᱮᱛᱟᱜ ᱚᱰᱚᱠᱚᱜᱼᱟ ᱠᱚ, ᱪᱟᱸᱫᱚ ᱵᱟᱭ ᱨᱟᱠᱟᱵ ᱟᱠᱟᱱᱟ, ᱦᱮᱸ ᱥᱮ᱾ ᱟᱨ ᱢᱤᱫ ᱫᱤᱱ ᱛᱟᱦᱮᱸ ᱠᱟᱱᱟ, ᱤᱧ ᱥᱟᱶ ᱟᱹᱰᱤ ᱠᱤᱪᱷᱩ ᱦᱩᱭᱱᱟ, ᱟᱹᱰᱤ ᱠᱤᱪᱷᱩᱧ ᱴᱷᱮᱞᱟᱣ ᱠᱮᱜᱼᱟ, ᱟᱹᱰᱤ ᱠᱤᱪᱷᱩᱧ ᱩᱭᱦᱟᱹᱨ ᱠᱮᱜᱼᱟ, ᱟᱹᱰᱤ ᱠᱤᱪᱷᱩᱧ ᱵᱩᱡᱷᱟᱹᱣ ᱮᱱᱟ, ᱟᱨ ᱚᱸᱰᱮ ᱠᱷᱚᱱ ᱟᱹᱰᱤ ᱠᱤᱪᱷᱩᱧ ᱪᱮᱫ ᱮᱱᱟ᱾ ᱟᱨ ᱱᱚᱛᱮ ᱨᱮ ᱧᱮᱞ ᱫᱟᱲᱮᱭᱟᱜ ᱠᱟᱱᱟ ᱯᱮ, ᱤᱧᱟᱹᱜ ᱫᱚ ᱱᱚᱜᱼᱚᱭ ᱠᱷᱟᱫᱤᱧ ᱫᱚᱦᱚ ᱠᱟᱜᱼᱟ, ᱱᱚᱣᱟ ᱨᱮᱦᱚᱸ ᱚᱱᱟ ᱟᱲᱟᱜ ᱠᱚᱜᱮ ᱮᱨ ᱦᱩᱭᱩᱜᱼᱟ ᱥᱮ᱾ ᱟᱲᱟᱜ ᱤᱧ ᱨᱚᱦᱚᱭ ᱟᱠᱟᱫ ᱱᱚᱜᱼᱚᱭ ᱛᱟᱨᱮ, ᱟᱹᱰᱤ ᱪᱮᱨᱦᱟ ᱟᱲᱟᱜ ᱟᱠᱟᱱᱟ ᱞᱮᱜᱮᱡ ᱞᱮᱜᱮᱡ᱾ ᱟᱫᱚ ᱟᱹᱰᱤ ᱜᱟᱱ ᱛᱮ ᱤᱭᱟᱹ ᱪᱟᱵᱟᱭᱮᱱᱟ, ᱞᱮ ᱪᱟᱵᱟᱭᱮᱱᱟ᱾ ᱩᱛᱩ ᱜᱟᱱᱚᱜᱼᱟ ᱱᱟ, ᱛᱮᱦᱮᱧ ᱫᱚᱧ ᱥᱤᱫ ᱛᱟᱨᱟᱭᱟ ᱦᱟᱸᱜ ᱠᱟᱹᱴᱤᱡ, ᱦᱮᱸ ᱥᱮ᱾ ᱟᱨ ᱚᱱᱠᱟ ᱫᱚ ᱪᱮᱫ ᱦᱚᱸ ᱵᱟᱹᱱᱩᱜ ᱟᱱᱟ ᱱᱚᱛᱮ ᱨᱮᱫᱚ ᱱᱟᱣᱟ ᱫᱚ᱾ ᱟᱨ ᱱᱚᱛᱮ ᱨᱮ ᱱᱚᱜᱼᱚ ᱱᱚᱣᱟ ᱠᱟᱹᱣᱨᱟᱹᱧ ᱨᱚᱦᱚᱭ ᱟᱠᱟᱫᱼᱟ, ᱠᱟᱹᱣᱨᱟᱹ ᱨᱚᱦᱚᱭ ᱟᱠᱟᱫ ᱟᱹᱧ ᱱᱚᱣᱟ ᱫᱚ, ᱦᱮᱸ ᱥᱮ᱾ ᱱᱚᱛᱮ ᱨᱮᱦᱚᱸ ᱱᱚᱜᱼᱚᱭ ᱱᱚᱣᱟ ᱟᱲᱟᱜ ᱠᱟᱱ ᱜᱮ, ᱱᱚᱣᱟ ᱥᱤᱫ ᱦᱩᱭᱩᱜᱼᱟ, ᱱᱚᱣᱟ ᱥᱤᱫ ᱞᱮᱱᱟ᱾ ᱟᱨ ᱱᱟᱣᱟᱱᱟᱜ ᱠᱚᱫᱚ ᱪᱮᱫ ᱦᱚᱸ ᱵᱟᱹᱱᱩᱜ ᱟᱱᱟ᱾ ᱟᱨ ᱱᱚᱣᱟ ᱠᱚᱫᱚ ᱡᱚᱛᱚᱧ ᱠᱟᱴᱤᱝ ᱪᱟᱵᱟ ᱟᱠᱟᱫᱼᱟ᱾ ᱜᱳᱞᱟᱯ ᱠᱚᱫᱚ ᱱᱤᱛᱚᱜ ᱫᱚ ᱥᱟᱠᱟᱢ ᱠᱚᱫᱚ ᱵᱟᱹᱱᱩᱜᱼᱟ, ᱮᱠᱷᱮᱱ ᱰᱟᱹᱨ ᱢᱮᱱᱟᱜᱼᱟ᱾ ᱟᱨ ᱱᱚᱛᱮ ᱨᱮ ᱪᱟᱢᱮᱞᱤ ᱤᱭᱟᱹ ᱟᱠᱟᱱᱟ ᱛᱤᱧ, ᱱᱚᱜᱼᱚᱭ ᱛᱚ ᱪᱟᱢᱮᱞᱤ ᱛᱤᱧ ᱤᱭᱟᱹ ᱟᱠᱟᱱᱟ ᱥᱮ, ᱟᱹᱰᱤ ᱪᱮᱨᱦᱟ ᱱᱚᱣᱟ ᱞᱮᱜᱮᱡ ᱞᱮᱜᱮᱡ ᱤᱭᱟᱹᱜ ᱠᱟᱱᱟ᱾ ᱟᱫᱚ ᱥᱤᱛᱩᱝ ᱛᱮ ᱥᱮ ᱱᱚᱣᱟ ᱠᱚᱫᱚ ᱤᱭᱟᱹᱜ ᱠᱟᱱᱟ᱾ ᱱᱚᱛᱮ ᱨᱮ ᱟᱨ ᱢᱤᱫᱴᱤᱡ ᱢᱮᱱᱟᱜᱼᱟ, ᱵᱮᱥᱤ ᱵᱟᱭ ᱤᱭᱟᱹ ᱫᱟ᱾ ᱱᱚᱛᱮ ᱨᱮ ᱟᱲᱟᱜ ᱟᱠᱟᱱᱟ, ᱱᱚᱛᱮ ᱨᱮ ᱱᱚᱣᱟ ᱦᱚᱸ ᱥᱤᱫ ᱛᱟᱨᱟ ᱦᱩᱭᱩᱜᱼᱟ, ᱢᱤᱫ ᱩᱛᱩ ᱦᱩᱭᱩᱜᱼᱟ ᱛᱮᱦᱮᱧ ᱫᱚ᱾ ᱟᱨ ᱱᱚᱛᱮ ᱨᱮ ᱩᱞ ᱢᱮᱱᱟᱜᱼᱟ, ᱟᱹᱰᱤ ᱥᱤᱵᱤᱞ ᱜᱮ ᱧᱮᱞᱚᱜ ᱠᱟᱱᱟ ᱱᱚᱛᱮ ᱨᱮ᱾ ᱟᱨ ᱱᱤᱭᱟᱹ ᱫᱷᱟᱣ ᱫᱚ ᱥᱚᱠᱛᱚ ᱡᱚ ᱟᱠᱟᱱᱟ ᱱᱚᱰᱮ ᱥᱮ, ᱟᱞᱮ ᱚᱲᱟᱜ ᱦᱟᱱᱟ ᱯᱟᱥᱴᱟ ᱨᱮᱱᱟᱜ ᱫᱟᱨᱮ ᱠᱟᱱᱟ, ᱟᱫᱚ ᱡᱚ ᱡᱚ ᱜᱮᱭᱟ ᱥᱚᱠᱛᱚ, ᱟᱹᱰᱤ ᱥᱤᱵᱤᱞ ᱜᱮ ᱧᱮᱞᱚᱜ ᱠᱟᱱᱟ᱾ ᱱᱚᱜᱼᱚᱭ ᱱᱤᱛᱚᱜ ᱫᱟᱜ ᱫᱩᱞᱤᱧ ᱥᱴᱟᱨᱴ ᱠᱮᱜᱼᱟ ᱥᱮ, ᱟᱨ ᱵᱟᱢ ᱫᱩᱞ ᱠᱷᱟᱱ ᱫᱚ ᱱᱚᱣᱟ ᱠᱚ ᱡᱚᱛᱚ ᱨᱚᱦᱚᱲ ᱪᱟᱵᱟᱜᱼᱟ᱾ ᱱᱤᱛᱚᱜ ᱩᱱᱟᱹᱜ ᱥᱤᱛᱩᱝ ᱠᱟᱱᱟ ᱥᱮ, ᱵᱤᱪ ᱵᱤᱪ ᱨᱮ ᱫᱟᱜ ᱫᱚ ᱫᱟᱜᱮᱫ ᱜᱮᱭᱟ, ᱠᱤᱱᱛᱩ ᱮᱱᱛᱮ ᱨᱮᱦᱚᱸ ᱚᱠᱟ ᱡᱚᱠᱷᱚᱱ ᱟᱹᱰᱤ ᱵᱟᱝ ᱴᱷᱤᱠ ᱥᱤᱛᱩᱝ ᱠᱟᱜᱼᱟ᱾ ᱱᱚᱣᱟ ᱫᱟᱜ ᱫᱩᱞ ᱪᱟᱵᱟ ᱞᱮᱠᱷᱟᱱ ᱜᱮ ᱯᱷᱤᱨ ᱞᱟᱛᱟᱨ ᱤᱧ ᱟᱬᱜᱚᱱᱟ᱾ ᱟᱨ ᱱᱚᱜᱼᱚᱭ ᱞᱟᱛᱟᱨ ᱢᱟ ᱟᱲᱟᱜ ᱤᱧ ᱥᱤᱫ ᱛᱚᱨᱟᱭᱟ ᱱᱤᱛᱚᱜ, ᱱᱚᱰᱮᱱᱟᱜ ᱧᱮᱞ ᱫᱟᱲᱮᱭᱟᱜ ᱠᱟᱱᱟ ᱯᱮ᱾ ᱟᱫᱚ ᱥᱮᱬᱟ ᱫᱚ ᱥᱮᱬᱟ ᱠᱚ ᱩᱛᱩ ᱡᱚᱢ ᱵᱟᱨ ᱫᱷᱟᱣ ᱜᱟᱱ ᱩᱛᱩ ᱦᱩᱭᱩᱜᱼᱟ᱾ ᱛᱚ ᱯᱩᱨᱟᱹ ᱞᱮ ᱪᱟᱵᱟᱭᱮᱱᱟ ᱛᱤᱧ, ᱟᱹᱰᱤ ᱜᱟᱱ ᱞᱮ ᱮᱱᱟ᱾ ᱢᱚᱛᱞᱚᱵ ᱱᱚᱣᱟ ᱰᱟᱹᱵᱩ ᱛᱮ ᱯᱟᱞᱦᱟ ᱵᱟᱭ ᱯᱟᱥ ᱫᱟᱲᱮᱭᱟᱜ ᱠᱟᱱᱟ᱾ ᱟᱨ ᱢᱟᱨᱠᱮᱴ ᱠᱷᱚᱱ ᱟᱲᱟᱜ ᱠᱚᱢᱟ ᱤᱧ ᱢᱟ ᱵᱟᱹᱧ ᱦᱟᱛᱟᱣ ᱵᱟᱲᱟᱜᱼᱟ, ᱟᱭᱳ ᱵᱟᱵᱟ ᱦᱟᱛᱟᱣ ᱵᱟᱲᱟᱜᱼᱟ, ᱤᱧ ᱫᱚ ᱵᱟᱹᱧ, ᱮᱠᱫᱚᱢ ᱵᱟᱝ ᱠᱩᱥᱤᱭᱟᱜ ᱟᱹᱧ᱾ ᱥᱤᱵᱤᱞ ᱵᱟᱭ ᱥᱤᱵᱤᱞᱟ, ᱠᱷᱟᱹᱞᱤ ᱜᱮ ᱥᱣᱟᱫ ᱜᱮ ᱵᱟᱹᱱᱩᱜᱼᱟ ᱢᱟᱨᱠᱮᱴ ᱡᱟᱦᱟᱸ ᱛᱤᱱᱟᱹᱜ ᱚᱲᱟᱜ ᱨᱮ ᱛᱟᱦᱮᱱᱟ᱾ ᱪᱤᱞᱤ ᱪᱮᱬᱮ ᱠᱟᱱᱟ ᱴᱤᱵᱤᱡ ᱴᱤᱵᱤᱡ ᱨᱟᱜᱮᱜᱼᱟ ᱱᱚᱛᱮ ᱨᱮ, ᱧᱮᱞᱟᱯᱮ᱾ ᱥᱚᱠᱛᱚ ᱠᱚ ᱨᱟᱜᱟ ᱱᱩᱠᱩ ᱪᱮᱬᱮ᱾ ᱥᱮᱛᱟᱜ ᱥᱮᱛᱟᱜ ᱯᱩᱨᱟᱹ ᱱᱚᱝᱠᱟ ᱛᱮ ᱪᱮᱬᱮ ᱠᱚᱠᱚ ᱨᱟᱜ ᱵᱟᱲᱟᱭᱟ, ᱩᱰᱟᱹᱣ ᱵᱟᱲᱟ᱾ ᱪᱟᱸᱫᱚ ᱡᱷᱤᱨᱤ ᱡᱷᱤᱨᱤ ᱨᱟᱠᱟᱵ ᱠᱟᱱᱟ ᱱᱤᱛ ᱨᱮ᱾ 6ᱴᱟ ᱥᱟᱰᱮ ᱞᱟᱜᱟᱱ ᱵᱟᱭ ᱨᱟᱠᱟᱵ ᱴᱷᱤᱠ ᱟᱠᱟᱱᱟ᱾ ᱛᱤᱱᱟᱹᱜ ᱪᱮᱦᱨᱟ ᱠᱚ ᱩᱰᱟᱹᱣ ᱵᱟᱲᱟ ᱠᱟᱱᱟ ᱱᱩᱠᱩ ᱠᱚ᱾ ᱯᱟᱣᱨᱟ ᱠᱟᱱᱟ ᱠᱚ᱾ ᱠᱷᱚᱡᱟᱜ ᱢᱟᱧ ᱟᱬᱜᱚᱭᱮᱱᱟ ᱪᱮᱛᱟᱱ ᱠᱷᱚᱱ, ᱱᱤᱱᱟᱹᱜ ᱤᱧ ᱥᱤᱫ ᱠᱮᱜᱼᱟ᱾ ᱟᱨ ᱱᱚᱰᱮ ᱠᱤᱪᱷᱩ ᱢᱮᱱᱟᱜᱼᱟ ᱥᱮ, ᱱᱚᱰᱮ ᱟᱹᱰᱤ ᱪᱮᱦᱨᱟ ᱟᱲᱟᱜ ᱟᱠᱟᱱᱟ, ᱞᱮᱜᱮᱡ ᱞᱮᱜᱮᱡ᱾ ᱱᱚᱰᱮ ᱫᱟᱜ ᱠᱚ ᱫᱩᱞ ᱵᱟᱲᱟ ᱦᱩᱭᱩᱜ ᱠᱟᱱᱟ ᱥᱮ, ᱡᱟᱦᱟᱸ ᱛᱤᱥ ᱠᱚᱨᱮ ᱱᱚᱰᱮᱱᱟᱜ ᱟᱲᱟᱜ ᱠᱚᱦᱚᱸ ᱡᱚᱢ ᱦᱩᱭᱩᱜ ᱜᱟᱱᱚᱜ ᱜᱮᱭᱟ᱾ ᱛᱚ ᱱᱤᱛᱚᱜ ᱫᱚ ᱱᱚᱰᱮᱱᱟᱜ ᱤᱧ ᱥᱤᱫᱟ᱾ ᱟᱨ ᱱᱚᱛᱮ ᱢᱤᱫᱴᱮᱱ ᱠᱟᱞᱟᱨ ᱤᱧ ᱮᱢ ᱠᱮᱫᱟ, ᱠᱟᱞᱟᱨ ᱟᱠᱟᱫ ᱟᱹᱧ ᱥᱮ᱾ ᱟᱨ ᱱᱚᱜᱼᱚᱭ ᱱᱚᱰᱮᱱᱟᱜ ᱱᱤᱛᱚᱜ ᱫᱚ ᱥᱤᱫ ᱦᱩᱭᱩᱜ ᱠᱟᱱᱟ᱾ ᱟᱹᱰᱤ ᱪᱟᱲ ᱥᱤᱠᱲᱤᱡ ᱮᱢᱚᱱ ᱡᱳᱨ ᱠᱚ ᱜᱮᱨ ᱠᱟᱱᱟ ᱥᱮ, ᱱᱚᱰᱮ ᱛᱤᱸᱜᱩ ᱛᱷᱤᱨ ᱫᱩᱲᱩᱵ ᱛᱷᱤᱨ ᱵᱟᱢ ᱫᱟᱲᱮᱭᱟᱜᱼᱟ᱾ ᱟᱨ ᱫᱚᱱ ᱫᱚᱱ ᱟᱛᱮᱫ ᱥᱤᱫ ᱦᱩᱭᱩᱜ ᱠᱟᱱᱟ, ᱱᱚᱜᱼᱚᱭ ᱧᱮᱞ ᱫᱟᱲᱮᱭᱟᱜ ᱠᱟᱱᱟ ᱯᱮ᱾ ᱟᱨ ᱫᱚᱢᱮ ᱠᱚᱴᱟ ᱦᱩᱭᱩᱜ ᱠᱟᱱᱟ, ᱛᱷᱚᱲᱟ ᱥᱟ ᱫᱷᱩᱲᱤ ᱠᱚ ᱤᱭᱟᱹ ᱟᱠᱟᱱᱟ ᱥᱮ, ᱚᱱᱟ ᱞᱟᱹᱜᱤᱫ᱾ ᱟᱨ ᱛᱮᱦᱮᱧ ᱛᱟᱡᱟ ᱛᱟᱡᱟ ᱩᱛᱩ ᱦᱩᱭᱩᱜᱼᱟ, ᱥᱤᱵᱤᱞ ᱜᱮ, ᱟᱹᱰᱤ ᱪᱮᱦᱨᱟ, ᱯᱩᱨᱟᱹ ᱱᱮᱪᱟᱨᱟᱞ ᱡᱤᱱᱤᱥ᱾ ᱟᱨ ᱱᱚᱜᱼᱚᱭ ᱮᱠᱫᱚᱢ 10 ᱴᱟᱠᱟ ᱨᱮᱱᱟᱜ ᱟᱲᱟᱜ ᱫᱚ ᱦᱩᱭᱱᱟ, ᱞᱟᱞ ᱵᱷᱟᱹᱡᱤ, ᱦᱟᱨᱟ ᱵᱷᱟᱹᱡᱤ᱾ ᱟᱨ ᱪᱚᱞᱚ ᱱᱤᱛᱚᱜ ᱫᱚ ᱚᱲᱟᱜ ᱤᱫᱤ ᱦᱩᱭᱩᱜᱼᱟ᱾ ᱟᱨ ᱯᱩᱨᱟᱹ ᱚᱨᱤᱡᱤᱱᱟᱞ ᱟᱲᱟᱜ ᱠᱟᱱᱟ, ᱮᱠᱫᱚᱢ ᱵᱤᱱᱟᱹ ᱥᱟᱨ ᱥᱟᱞᱯᱷᱮᱴ ᱵᱟᱞᱟ ᱟᱲᱟᱜ᱾ ᱥᱟᱹᱨᱤ ᱠᱟᱛᱷᱟ ᱞᱟᱹᱭ ᱠᱷᱟᱱ ᱤᱧᱟᱹᱜ ᱫᱤᱱ ᱪᱚᱨᱪᱟ ᱨᱮᱱᱟᱜ 10% ᱜᱮᱯᱮ ᱧᱮᱞᱮᱜᱼᱟ᱾ ᱟᱨ ᱢᱟᱲᱟᱝ ᱥᱮᱫ ᱢᱟ ᱫᱮᱠᱷᱟ ᱜᱮ ᱵᱟᱹᱧ ᱫᱮᱠᱷᱟᱣ ᱠᱟᱜᱼᱟ᱾ ᱡᱟᱦᱟᱸ ᱞᱮᱠᱟ ᱤᱧᱟᱹᱜ ᱵᱷᱤᱰᱤᱭᱳ ᱵᱞᱚᱜ ᱠᱚᱯᱮ ᱧᱮᱞ ᱠᱷᱟᱱ ᱤᱧ ᱡᱚᱛᱚᱣᱟᱜ ᱪᱮᱫ ᱞᱮᱠᱟᱧ ᱢᱮᱱᱮᱡᱟ, ᱚᱲᱟᱜ ᱵᱟᱦᱨᱮ ᱠᱟᱹᱢᱤ, ᱡᱤᱢᱢᱮᱫᱟᱨᱤ ᱯᱞᱟᱥ ᱵᱷᱤᱰᱤᱭᱳ ᱵᱮᱱᱟᱣ ᱠᱟᱹᱢᱤ᱾ ᱪᱮᱫ ᱞᱟᱹᱜᱤᱫ ᱤᱧ ᱥᱟᱶ ᱡᱟᱦᱟᱸ ᱠᱤᱪᱷᱩ ᱜᱮ ᱦᱩᱭᱱᱟ, ᱢᱤᱫᱴᱤᱡ ᱜᱤᱧ ᱦᱩᱫᱤᱥ ᱠᱮᱫᱟ ᱠᱤ ᱡᱤᱵᱚᱱ ᱟᱹᱰᱤ ᱜᱮ ᱦᱩᱰᱤᱧᱟ, ᱜᱟᱯᱟ ᱪᱮᱫ ᱦᱩᱭᱩᱜ ᱪᱮᱫ ᱵᱟᱝ ᱚᱠᱚᱭ ᱵᱟᱵᱚᱱ ᱧᱮᱞ ᱠᱮᱭᱟ᱾ ᱱᱟᱯᱟᱭ ᱛᱮ ᱡᱤᱵᱚᱱ ᱠᱷᱟᱴᱟᱣ ᱢᱮ ᱟᱨ ᱡᱟᱦᱟᱸ ᱛᱤᱱᱟᱹᱜ ᱟᱢ ᱥᱟᱶ ᱦᱩᱭ ᱫᱟᱲᱮᱭᱟᱜᱼᱟ ᱩᱱᱟᱹᱜ ᱢᱮᱦᱱᱚᱛ ᱢᱮ᱾ ᱟᱫᱟᱨᱣᱟᱭᱤᱡᱽ ᱩᱢᱮᱨ ᱟᱹᱰᱤ ᱡᱚᱞᱫᱤ ᱦᱩᱭᱩᱜ ᱠᱟᱱᱟ᱾ ᱤᱧ ᱧᱮᱞ ᱧᱮᱞ ᱛᱮᱜᱮ 34-35 ᱥᱟᱞᱤᱧ ᱦᱩᱭᱮᱱ ᱜᱮᱭᱟ ᱥᱮ᱾ ᱟᱨ ᱱᱚᱜᱼᱚᱭ ᱛᱤᱧ ᱥᱟᱯᱷᱟ ᱦᱩᱭᱮᱱᱟ ᱟᱨ ᱱᱤᱛᱚᱜ ᱫᱚ ᱵᱟᱨᱦᱮᱧ ᱪᱟᱞᱟᱜ ᱠᱟᱱᱟ᱾ ᱟᱨ ᱱᱚᱜᱼᱚᱭ ᱥᱮ ᱱᱤᱛᱚᱜ ᱥᱚᱵᱽᱡᱤ ᱠᱚᱧ ᱜᱮᱫ ᱟᱠᱟᱫ ᱥᱮ ᱱᱚᱣᱟ ᱵᱮᱸᱜᱟᱲ ᱟᱨ ᱱᱚᱛᱮ ᱨᱮ ᱯᱮᱸᱭᱟᱡᱽ ᱤᱧ ᱫᱚᱦᱚ ᱟᱠᱟᱫ ᱟᱹᱨᱩᱵ ᱟᱹᱧ ᱦᱮᱸ ᱥᱮ᱾ ᱟᱨ ᱱᱚᱣᱟ ᱠᱚ ᱱᱤᱛᱚᱜ ᱩᱛᱩ ᱦᱩᱭᱩᱜᱼᱟ᱾ ᱟᱨ ᱱᱚᱛᱮ ᱨᱮᱫᱚ ᱟᱲᱟᱜ ᱤᱧ ᱜᱮᱫ ᱟᱠᱟᱫ ᱱᱚᱜᱼᱚᱭ ᱮᱱᱟᱝ ᱡᱟᱦᱟᱸᱧ ᱥᱤᱫ ᱞᱮᱫᱟ ᱚᱱᱟᱜᱮ᱾ ᱟᱨ ᱱᱚᱛᱮ ᱨᱮᱫᱚ ᱱᱚᱜᱼᱚᱭ ᱥᱤᱯᱤ ᱠᱟᱛᱮ ᱟᱴᱟᱧ ᱫᱚᱦᱚ ᱟᱠᱟᱫ, ᱱᱚᱣᱟ ᱠᱚ ᱵᱮᱱᱟᱣ ᱦᱩᱭᱩᱜᱼᱟ ᱱᱤᱛᱚᱜ᱾ ᱟᱨ ᱥᱮᱛᱟᱜᱟᱜ ᱤᱧᱟᱹᱜ ᱱᱚᱝᱠᱟ ᱜᱮ ᱛᱟᱦᱮᱱᱟ ᱠᱟᱹᱢᱤ ᱠᱚ ᱥᱮ ᱟᱹᱰᱤ ᱜᱟᱱ ᱦᱮᱸ ᱥᱮ, ᱡᱚᱞᱫᱤ ᱵᱟᱭ ᱪᱟᱞᱟᱜᱼᱟ ᱦᱮᱸ ᱥᱮ᱾ ᱛᱚ ᱛᱷᱚᱲᱟ ᱞᱮᱴ ᱛᱮᱜᱮᱧ ᱵᱮᱨᱮᱫ ᱠᱟᱱᱟ, ᱜᱚᱨᱚᱢ ᱠᱟᱱᱟ ᱟᱹᱰᱤ ᱵᱮᱥᱤ᱾ ᱟᱨ ᱱᱚᱜᱼᱚᱭ ᱱᱚᱛᱮ ᱨᱮ ᱩᱛᱩᱧ ᱵᱷᱟᱡᱟ ᱦᱩᱭᱩᱜᱼᱟ ᱱᱚᱜᱼᱚᱭ ᱛᱮᱨᱮᱡ᱾ ᱟᱨ ᱛᱮᱦᱮᱧ ᱫᱚ ᱱᱚᱝᱠᱟ ᱜᱮ ᱥᱩᱠᱷᱟ ᱥᱩᱠᱷᱟ ᱩᱛᱩᱭᱟ, ᱮᱠᱪᱩᱭᱮᱞᱤ ᱦᱚᱞᱟᱱᱟᱜ ᱫᱟᱹᱞ ᱩᱛᱩ ᱢᱮᱱᱟᱜ ᱜᱮᱭᱟ᱾ ᱟᱨ ᱠᱟᱱᱛᱤ ᱛᱤᱧ ᱦᱤᱞᱟᱹ ᱦᱤᱞᱟᱹᱜ ᱠᱟᱱᱟ ᱥᱮ, ᱱᱚᱝᱠᱟ ᱛᱮᱜᱮ ᱨᱮᱰᱤ ᱦᱩᱭᱩᱜᱼᱟ᱾ ᱟᱨ ᱵᱟᱫ ᱵᱟᱹᱠᱤ ᱠᱟᱹᱢᱤ ᱦᱩᱭᱩᱜᱼᱟ ᱥᱮ, ᱟᱨ ᱟᱭᱳ ᱪᱮᱛᱟᱱ ᱯᱚᱪᱷᱟᱭᱮᱫ ᱟᱭ ᱥᱮ, ᱟᱨ ᱞᱟᱛᱟᱨ ᱦᱟᱸᱜ ᱤᱧ ᱯᱚᱪᱷᱟ᱾ ᱛᱚ ᱱᱚᱜᱼᱚᱭ ᱨᱮᱰᱤ ᱦᱩᱭᱱᱟ ᱩᱛᱩ᱾ ᱟᱨ ᱱᱚᱜᱼᱚᱭ ᱱᱚᱰᱮ ᱟᱭᱳ ᱧᱮᱞ ᱫᱟᱲᱮ ᱠᱟᱱᱟ ᱯᱮ ᱯᱚᱪᱷᱟᱭᱮᱫ ᱟᱭ ᱪᱮᱛᱟᱱ ᱚᱱᱟ ᱵᱟᱨᱟᱱᱰᱟ ᱟᱨ ᱪᱮᱛᱟᱱ ᱯᱚᱪᱷᱟ ᱟᱬᱜᱚ ᱟᱠᱟᱫ, ᱞᱟᱛᱟᱨ ᱠᱚᱫᱚ ᱤᱧ ᱛᱟᱦᱮᱸ ᱡᱚᱜ ᱠᱚᱫᱚ ᱵᱟᱹᱠᱤ ᱤᱧᱟᱹᱜ ᱛᱤᱧ ᱢᱮᱱᱟᱜ ᱜᱮᱭᱟ ᱥᱮ, ᱛᱚ ᱚᱱᱟ ᱠᱚᱫᱚ ᱯᱚᱨᱮᱛᱮ ᱠᱟᱹᱢᱤ ᱦᱩᱭᱩᱜᱼᱟ᱾ ᱟᱨ ᱤᱧ ᱱᱚᱜᱼᱚᱭ ᱵᱟᱨᱭᱟ ᱰᱨᱮᱥ ᱚᱱᱞᱟᱭᱤᱱ ᱚᱰᱟᱨ ᱟᱠᱟᱫ ᱟᱹᱧ ᱥᱮ, 10-25 ᱦᱩᱭᱩᱜ ᱠᱟᱱᱟ, ᱱᱚᱣᱟ ᱜᱮ ᱟᱱᱵᱚᱠᱥᱤᱝ ᱦᱚᱸ ᱦᱮᱸ ᱥᱮ᱾ ᱟᱨ ᱱᱚᱜᱼᱚᱭ ᱧᱮᱞ ᱫᱟᱲᱮᱭᱟᱜ ᱠᱟᱱᱟ ᱯᱮ ᱦᱮᱸ ᱥᱮ᱾ ᱟᱨ ᱤᱧᱟᱹᱜ ᱮᱠᱴᱩ ᱥᱚᱠ ᱢᱮᱱᱟᱜᱼᱟ, ᱡᱚᱵ ᱜᱮ ᱯᱩᱭᱥᱟᱹ ᱠᱚ ᱦᱩᱭᱩᱜᱼᱟ ᱥᱮ, ᱛᱚ ᱤᱧ ᱥᱚᱯᱤᱝ ᱠᱚᱨᱮ ᱥᱮ ᱵᱟᱦᱨᱮ ᱪᱟᱞᱟᱣ ᱠᱟᱛᱮ ᱵᱟᱝ ᱠᱚ ᱚᱱᱞᱟᱭᱤᱱ ᱥᱚᱯᱤᱝ, ᱡᱚᱵ ᱠᱷᱚᱱ ᱱᱚᱣᱟ ᱚᱱᱞᱟᱭᱤᱱ ᱵᱷᱩᱛ ᱪᱟᱞᱟᱣ ᱟᱠᱟᱫ ᱛᱚ ᱤᱧ ᱱᱚᱝᱠᱟ ᱜᱮ ᱦᱟᱞᱠᱟ ᱦᱟᱞᱠᱟ ᱯᱷᱩᱞᱠᱟ ᱠᱚᱧ ᱥᱚᱯᱤᱝ᱾ ᱟᱨ ᱪᱤᱠᱟᱹᱭᱟᱢ ᱜᱟᱛᱮ ᱠᱚ, ᱞᱟᱭᱤᱯᱷ ᱨᱮ ᱪᱮᱫ ᱢᱮᱱᱟᱜᱼᱟ, ᱡᱤᱵᱚᱱ ᱟᱹᱰᱤ ᱜᱮ ᱦᱩᱰᱤᱧᱟ, ᱵᱟᱥ ᱵᱟᱥ ᱱᱚᱝᱠᱟ ᱫᱤᱱ ᱠᱟᱴᱟᱜ ᱠᱟᱱᱟ, ᱯᱟᱨᱚᱢᱚᱜ᱾ ᱟᱨ ᱱᱚᱜᱼᱚᱭ ᱧᱮᱞ ᱯᱮ ᱦᱟᱞᱠᱟ ᱯᱷᱩᱞᱠᱟ ᱠᱟᱞᱟᱨ ᱠᱟᱞᱟᱨ ᱵᱞᱩ ᱠᱟᱞᱟᱨ, ᱟᱨ ᱱᱚᱣᱟ ᱦᱩᱭᱱᱟ 232 ᱨᱩᱯᱤᱥ, ᱟᱹᱰᱤ ᱠᱚᱢ ᱫᱟᱢ᱾ ᱟᱨ ᱯᱤᱭᱳᱨ ᱠᱚᱴᱚᱱ ᱦᱚᱸ ᱵᱟᱝ ᱠᱟᱱᱟ, ᱢᱤᱠᱥ ᱢᱮᱱᱟᱜᱼᱟ ᱥᱮ, ᱞᱮᱠᱤᱱ ᱠᱚᱴᱚᱱ ᱚᱸᱰᱮ ᱫᱮᱠᱷᱟᱭᱮᱫ ᱛᱟᱦᱮᱸ, ᱵᱟᱴ ᱢᱤᱠᱥ ᱢᱮᱱᱟᱜᱼᱟ᱾ ᱟᱨ ᱱᱚᱣᱟ ᱯᱮᱱᱴ ᱠᱟᱞᱟᱨ ᱟᱹᱰᱤ ᱥᱩᱭ ᱦᱟᱞᱠᱟ ᱯᱷᱩᱞᱠᱟ ᱫᱟᱵᱟᱣ ᱦᱩᱭᱩᱜᱼᱟ, ᱵᱟᱥ ᱴᱷᱤᱠ ᱜᱮᱭᱟ ᱦᱮᱸ ᱥᱮ᱾ ᱟᱨ ᱥᱮᱠᱮᱱᱰ ᱱᱚᱣᱟ ᱦᱚᱸ ᱞᱟᱭᱤᱴ ᱠᱟᱞᱟᱨ ᱠᱟᱱ ᱜᱮᱭᱟ᱾ ᱵᱟᱥ ᱱᱚᱣᱟ ᱦᱚᱸ ᱟᱱᱵᱚᱠᱥᱤᱝ ᱟᱵᱚ, ᱧᱮᱞ ᱟᱵᱚ᱾ ᱟᱨ ᱛᱚ ᱥᱟᱢᱟᱨ ᱥᱤᱡᱤᱱ ᱪᱟᱞᱟᱜ ᱠᱟᱱᱟ ᱥᱮ, ᱰᱨᱮᱥ ᱠᱚ ᱢᱮᱱᱟᱜ ᱜᱮᱭᱟ, ᱵᱟᱴ ᱚᱱᱟ ᱠᱚ ᱦᱚᱨᱚᱜ ᱵᱟᱝ ᱥᱟᱱᱟᱧ ᱠᱟᱱᱟ᱾ ᱟᱨ ᱢᱤᱫ ᱥᱮᱫ ᱪᱟᱞᱟᱣ ᱨᱮᱱᱟᱜ ᱢᱮᱱᱟᱜᱼᱟ, ᱚᱱᱟ ᱞᱟᱹᱜᱤᱫ ᱦᱟᱸᱜ ᱱᱚᱝᱠᱟᱱ ᱠᱚᱴᱚᱱ ᱴᱟᱭᱤᱯ ᱠᱚ ᱦᱟᱛᱟᱣ ᱦᱩᱭ ᱟᱠᱟᱱᱟ᱾ ᱛᱚ ᱚᱱᱟ ᱞᱟᱹᱜᱤᱫ ᱟᱨ ᱪᱮᱫ ᱤᱧ ᱞᱟᱹᱭᱟ, ᱱᱚᱣᱟ ᱧᱮᱞ ᱫᱚᱯᱟᱴᱟ ᱟᱨ ᱱᱚᱣᱟ ᱦᱩᱭᱱᱟ ᱩᱯᱚᱨ ᱣᱟᱞᱟ, ᱟᱨ ᱱᱚᱣᱟ ᱦᱩᱭᱱᱟ 342 ᱨᱩᱯᱤᱥ, ᱮᱠᱫᱚᱢ ᱟᱹᱰᱤ ᱠᱚᱢ ᱨᱮᱴ ᱨᱮᱱᱟᱜ ᱠᱟᱱᱟ᱾ ᱟᱨ ᱱᱚᱣᱟ ᱠᱚᱴᱚᱱ ᱠᱟᱱ ᱜᱮᱭᱟ, ᱱᱚᱣᱟ ᱢᱤᱠᱥ ᱢᱮᱱᱟᱜ ᱜᱮᱭᱟ᱾ ᱟᱨ ᱱᱚᱜᱼᱚᱭ ᱛᱟᱨᱮ ᱯᱮᱱᱴ ᱱᱚᱣᱟ᱾ ᱟᱨ ᱱᱤᱛᱚᱜ ᱫᱚ ᱪᱚᱞᱚ ᱩᱢ ᱵᱟᱲᱟ ᱦᱩᱭᱩᱜᱼᱟ, ᱴᱟᱭᱤᱢ ᱟᱹᱰᱤ ᱡᱳᱨ ᱦᱩᱭᱱᱟ, 10:30 ᱦᱩᱭᱮᱱ ᱜᱮᱭᱟ᱾ ᱟᱨ ᱱᱚᱜᱼᱚᱭ ᱩᱢ ᱵᱟᱲᱟ ᱦᱮᱡ ᱮᱱᱟᱹᱧ, ᱟᱫᱚ ᱱᱤᱛᱚᱜ ᱫᱟᱠᱟ ᱡᱚᱢᱤᱧ ᱫᱩᱲᱩᱵ ᱟᱠᱟᱱᱟ᱾ ᱜᱚᱨᱚᱢ ᱠᱟᱱᱟ ᱟᱹᱰᱤ ᱥᱚᱠᱛᱚ, ᱞᱟᱭᱤᱴ ᱦᱮᱸ ᱥᱮ ᱦᱤᱡᱩᱜ ᱠᱟᱱᱟ ᱟᱨ ᱯᱩᱨᱟᱹ ᱧᱩᱫᱟᱹ ᱧᱩᱫᱟᱹ ᱧᱮᱞᱚᱜᱼᱟ᱾ ᱱᱚᱜᱼᱚᱭ ᱛᱟᱨᱮ ᱫᱟᱹᱞ ᱩᱛᱩ ᱟᱨ ᱱᱚᱜᱼᱚᱭ ᱵᱮᱸᱜᱟᱲ ᱵᱷᱟᱡᱟ ᱟᱨ ᱱᱚᱛᱮ ᱨᱮ ᱟᱲᱟᱜ ᱩᱛᱩ ᱟᱨ ᱱᱚᱛᱮ ᱨᱮ ᱫᱟᱜ᱾ ᱱᱤᱛᱚᱜ ᱫᱚ ᱪᱚᱞᱚ ᱡᱚᱢ ᱦᱩᱭᱩᱜᱼᱟ᱾ ᱟᱨ ᱱᱚᱜᱼᱚᱭ ᱟᱭᱳ ᱫᱚ ᱱᱤᱛᱚᱜ ᱫᱚ ᱡᱟᱹᱯᱤᱫ ᱟᱠᱟᱫ ᱟᱨ ᱤᱧ ᱱᱚᱰᱮ ᱪᱮᱫ ᱤᱧ ᱠᱟᱹᱢᱤ ᱠᱟᱱᱟ, ᱧᱮᱞ ᱫᱟᱲᱮᱭᱟᱹᱧ ᱠᱟᱱᱟ ᱯᱮ᱾ ᱜᱚᱨᱚᱢ ᱛᱮ ᱦᱟᱞᱚᱛ ᱠᱷᱟᱨᱟᱯ ᱥᱮ, ᱟᱹᱰᱤ ᱥᱚᱠᱛᱚ ᱜᱚᱨᱚᱢ ᱠᱟᱱᱟ᱾ ᱯᱷᱮᱱ ᱪᱟᱹᱞᱩ ᱟᱠᱟᱱ ᱜᱮᱭᱟ, ᱵᱟᱴ ᱮᱱᱨᱮᱦᱚᱸ ᱜᱚᱨᱚᱢ ᱜᱚᱨᱚᱢ ᱵᱩᱡᱷᱟᱹᱜ ᱠᱟᱱᱟ, ᱛᱚ ᱠᱷᱟᱣ ᱦᱤᱡᱩᱜ ᱠᱟᱱᱟ᱾ ᱟᱨ ᱱᱚᱜᱼᱚᱭ ᱤᱧ ᱱᱚᱰᱮ ᱱᱳᱴ ᱤᱧ ᱠᱚᱨᱟᱣᱮᱫᱼᱟ, ᱧᱮᱞ ᱫᱟᱲᱮᱭᱟᱜ ᱠᱟᱱᱟ ᱯᱮ᱾ ᱟᱨ ᱱᱤᱛᱚᱜ ᱱᱟᱦᱟᱜ ᱩᱥᱠᱮ ᱵᱟᱫ ᱫᱚ ᱪᱟᱞᱟᱣ ᱦᱩᱭᱩᱜᱼᱟ᱾ ᱱᱚᱜᱼᱚᱭ ᱱᱤᱛᱚᱜ ᱫᱚ ᱤᱧ ᱫᱚ ᱥᱮ ᱨᱮᱰᱤᱜ ᱠᱟᱹᱱᱟᱹᱧ, ᱥᱟᱯᱲᱟᱜ ᱠᱟᱹᱱᱟᱹᱧ, ᱦᱮᱸ ᱥᱮ᱾ ᱨᱮᱰᱤ ᱮᱱᱟᱹᱧ, 2ᱴᱟ 2:15 ᱦᱩᱭᱮᱱ ᱜᱮᱭᱟ᱾ ᱟᱨ ᱱᱤᱛᱚᱜ ᱨᱮᱰᱤ ᱠᱟᱛᱮ ᱤᱧ ᱫᱚ ᱩᱴᱷᱟᱹᱣ ᱦᱩᱭᱩᱜᱼᱟ᱾ ᱛᱟᱭ ᱫᱚ ᱡᱟᱹᱯᱤᱫ ᱟᱠᱟᱫ ᱜᱮᱭᱟ ᱱᱚᱛᱮ ᱨᱮ, ᱦᱮᱸ ᱥᱮ᱾ ᱤᱧ ᱫᱚ ᱪᱟᱞᱟᱜ ᱠᱟᱹᱱᱟᱹᱧ᱾ ᱟᱨ ᱱᱚᱜᱼᱚᱭ ᱫᱚᱠᱟᱱᱤᱧ ᱥᱮᱴᱮᱨ ᱮᱱᱟ, ᱧᱮᱞ ᱫᱟᱲᱮᱭᱟᱜ ᱠᱟᱱᱟ ᱯᱮ᱾ ᱟᱨ ᱱᱤᱛᱚᱜ ᱫᱚ ᱠᱟᱹᱢᱤ ᱵᱟᱲᱟ ᱦᱩᱭᱩᱜᱼᱟ᱾ ᱱᱚᱝᱠᱟ ᱜᱮ ᱤᱧᱟᱹᱜ ᱫᱤᱱ ᱪᱟᱞᱟᱜ ᱛᱤᱧᱟᱹ᱾ ᱵᱷᱤᱰᱤᱭᱳ ᱠᱚᱯᱮ ᱠᱩᱥᱤᱭᱟᱜ ᱫᱚ ᱞᱟᱭᱤᱠ ᱯᱮ, ᱪᱮᱱᱮᱞ ᱠᱚᱨᱮ ᱡᱟᱦᱟᱸᱭ ᱯᱮ ᱱᱟᱣᱟ ᱜᱮᱭᱟ ᱛᱮᱠᱚ ᱪᱮᱱᱮᱞ ᱠᱚ ᱥᱟᱵᱥᱠᱨᱟᱭᱤᱵ ᱯᱮ᱾ ᱟᱨ ᱱᱚᱛᱮ ᱨᱳᱰ ᱠᱟᱱᱟ, ᱱᱚᱜᱼᱚᱭ ᱫᱟᱨᱮ ᱧᱮᱞ ᱫᱟᱲᱮᱭᱟᱜ ᱠᱟᱱᱟ ᱯᱮ᱾